ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱡᱟᱱᱩᱣᱟᱨᱤ 26 ᱛᱟᱹᱨᱤᱠᱷ, ᱵᱷᱟᱨᱚᱛ ᱢᱟᱛᱟ ᱠᱤ ᱡᱚᱭ᱾ ᱟᱫᱚ ᱵᱚᱞ ᱮᱱᱮᱡ ᱞᱮ ᱥᱮᱱᱚᱜ ᱠᱟᱱᱟ ᱛᱟᱵᱚᱱ, ᱩᱱᱟᱹᱜ ᱥᱚᱠᱛᱚᱭ ᱠᱩᱦᱟᱹ ᱟᱠᱟᱜᱼᱟ, ᱦᱚᱨ ᱠᱚ ᱦᱚᱲ ᱠᱚ ᱵᱟᱠᱚ ᱧᱮᱞ ᱧᱟᱢ ᱫᱷᱟᱨᱟᱜ ᱠᱟᱱᱟ᱾ ᱟᱫᱚ ᱫᱮᱡ ᱩᱛᱟᱹᱨ ᱞᱮᱱ ᱜᱤᱧ, ᱯᱩᱨᱟᱹ ᱞᱮ ᱞᱚᱜᱚᱱᱚᱜ ᱠᱟᱱᱟ᱾ ᱟᱹᱰᱤ ᱦᱟᱨᱰ ᱮ ᱠᱩᱲᱦᱟᱹ ᱟᱠᱟᱫ ᱛᱟᱵᱚᱱ, ᱟᱹᱰᱤ ᱦᱟᱨᱰ ᱩᱛᱟᱹᱨ᱾ ᱛᱮᱦᱮᱧ ᱫᱚ ᱦᱚᱲ ᱠᱚᱫᱚ ᱱᱤᱛᱚᱜ ᱱᱟᱥᱮ ᱱᱟᱥᱮ ᱠᱚ ᱧᱮᱞ ᱧᱟᱢᱚᱜ ᱠᱟᱱᱟ, ᱮᱱᱟᱝ ᱫᱚ ᱟᱨᱚ ᱰᱷᱮᱨ ᱠᱩᱲᱦᱟᱹ ᱞᱮᱜᱼᱟᱭ᱾ ᱟᱨ ᱢᱟᱲᱟᱝ ᱥᱮᱫ ᱨᱮ ᱛᱚ ᱦᱚᱲ ᱠᱚᱫᱚ ᱵᱟᱠᱚ ᱧᱮᱞ ᱧᱟᱢᱚᱜ ᱠᱟᱱᱟ ᱛᱟᱵᱚᱱ᱾ ᱵᱚᱦᱚᱜ ᱜᱮ ᱧᱮᱞ ᱯᱮ, ᱯᱞᱮᱭᱟᱨ ᱠᱚ ᱱᱤᱱᱟᱹᱜ ᱢᱮᱱᱟᱜ ᱞᱮᱭᱟ᱾ ᱟᱨ ᱱᱚᱛᱮ ᱨᱮ ᱥᱟᱜᱮᱱ ᱵᱚᱭᱦᱟ ᱛᱟᱹᱠᱤᱱ ᱢᱮᱱᱟᱜ ᱠᱤᱱᱟ, ᱱᱚᱛᱮ ᱨᱮ ᱡᱟᱴᱟ ᱛᱟᱹᱨᱩᱵ ᱢᱮᱱᱟᱭᱟ, ᱞᱟᱸᱫᱟ ᱧᱚᱜᱮᱜᱼᱟ ᱢᱩᱞᱩᱡ ᱢᱩᱞᱩᱡ᱾ ᱯᱟᱹᱪᱷᱞᱟᱹ ᱥᱮᱫ ᱨᱮ ᱵᱟᱹᱯᱩ ᱛᱟᱠᱚ ᱢᱮᱱᱟᱜ ᱠᱚᱣᱟ ᱛᱟᱵᱚᱱ᱾ ᱰᱮᱨᱟ ᱫᱟ, ᱵᱷᱟᱨᱚᱛ ᱢᱟᱛᱟ ᱠᱤ ᱡᱚᱭ ᱧᱚᱜ ᱢᱮ᱾ ᱡᱷᱤᱡ ᱢᱮ᱾ ᱜᱟᱱ ᱵᱟᱢ ᱜᱟᱱᱟ? ᱡᱚᱦᱟᱨ ᱧᱚᱜ ᱟᱠᱚ ᱢᱮ᱾ ᱵᱷᱟᱨᱚᱛ ᱢᱟᱛᱟ ᱠᱤ᱾ ᱵᱷᱟᱨᱚᱛ ᱢᱟᱛᱟ ᱠᱤ ᱡᱚᱭ᱾ ᱟᱹᱵᱤᱱ ᱪᱮᱛᱟᱱ ᱨᱮ ᱫᱮᱡᱚᱜ ᱵᱤᱱ, ᱡᱟᱭᱜᱟ ᱵᱟᱹᱱᱩᱜᱼᱟ ᱱᱚᱰᱮ᱾ ᱢᱤᱛᱩᱱ ᱵᱚᱭᱦᱟ ᱡᱚᱦᱟᱨ᱾ ᱟᱢ ᱫᱚ ᱟᱹᱰᱤ ᱫᱤᱱ ᱯᱚᱨᱮ᱾ ᱱᱚᱜᱼᱚᱭ ᱱᱚᱣᱟ ᱜᱟᱹᱰᱤ ᱛᱮᱞᱮ ᱥᱮᱱᱚᱜ ᱠᱟᱱᱟ ᱛᱟᱵᱚ᱾ ᱟᱨ ᱱᱚᱰᱮ ᱠᱤᱪᱷᱩ ᱜᱟᱱ ᱯᱞᱮᱭᱟᱨ ᱠᱚ ᱫᱮᱡᱚᱜ ᱠᱟᱱᱟ᱾ ᱟᱨ ᱱᱚᱜᱼᱚᱭ ᱛᱟᱵᱚ ᱠᱩᱲᱦᱟᱹ ᱧᱮᱞ ᱯᱮ, ᱨᱟᱭᱨᱚᱝᱯᱩᱨ ᱵᱟᱡᱟᱨ ᱨᱮᱭᱟᱜ ᱥᱤᱱ ᱠᱟᱱᱟ ᱱᱚᱣᱟ ᱫᱚ᱾ ᱦᱚᱲ ᱠᱚᱦᱚᱸ ᱠᱚᱢ ᱧᱚᱜ ᱜᱮᱭᱟ ᱠᱚ ᱠᱩᱲᱦᱟᱹ ᱠᱷᱟᱹᱛᱤᱨ ᱛᱮ᱾ ᱱᱤᱛᱚᱝ ᱫᱚ ᱥᱮᱴᱮᱨ ᱟᱠᱟᱱᱟᱞᱮ ᱟᱞᱮ ᱳᱰᱤᱥᱟ ᱨᱮᱱᱟᱜ ᱜᱮ ᱠᱮᱣᱚᱱᱡᱷᱚᱨ ᱰᱤᱥᱴᱨᱤᱠᱴ ᱰᱷᱮᱝᱠᱤᱠᱚᱲ ᱵᱟᱡᱟᱨ᱾ ᱱᱚᱰᱮ ᱞᱮ ᱱᱟᱥᱛᱟ ᱧᱚᱜ ᱮᱱᱟ᱾ ᱠᱟᱠᱲᱟ ᱫᱤᱭᱮ ᱠᱟᱠᱲᱟ᱾ ᱟᱨ ᱪᱮᱫ ᱜᱚᱰᱟ ᱞᱮ ᱥᱮᱱᱚᱜ ᱠᱟᱱᱟ, ᱪᱮᱫ ᱧᱩᱛᱩᱢ ᱱᱟᱦᱟᱜ, ᱚᱱᱟ ᱫᱚ ᱦᱟᱱᱮ ᱥᱮᱴᱮᱨ ᱠᱟᱛᱮ ᱜᱮ ᱱᱟᱦᱟᱜ ᱤᱧ ᱞᱟᱹᱭ ᱟᱯᱮᱭᱟ᱾ ᱟᱨ ᱤᱧ ᱵᱟᱹᱧ ᱵᱟᱲᱟᱭ ᱟᱠᱟᱫ ᱚᱠᱟ ᱡᱟᱭᱜᱟ ᱞᱮ ᱥᱮᱱᱚᱜ ᱠᱟᱱᱟ ᱢᱮᱱᱛᱮ᱾ ᱥᱮᱴᱮᱨ ᱩᱛᱟᱹᱨ ᱱᱟᱞᱮ ᱛᱟᱵᱚᱱ ᱱᱤᱛᱚᱜ ᱫᱚ ᱢᱚᱭᱫᱟᱱ ᱛᱮ᱾ ᱟᱨ ᱡᱟᱭᱜᱟ ᱧᱩᱛᱩᱢ ᱫᱚ ᱦᱩᱭᱩᱜ ᱠᱟᱱᱟ ᱥᱟᱲᱯᱚᱥᱤ᱾ ᱟᱨ ᱱᱚᱣᱟ ᱫᱚ ᱠᱮᱣᱚᱱᱡᱷᱚᱨ ᱰᱤᱥᱴᱨᱤᱠᱴ ᱨᱮᱜᱮ ᱢᱮᱱᱟᱜᱼᱟ᱾ ᱟᱨ ᱛᱮᱦᱮᱧ ᱫᱚ ᱯᱨᱚᱛᱷᱚᱢ ᱫᱤᱱ ᱠᱟᱱᱟ᱾ ᱟᱨ ᱱᱚᱰᱮ ᱫᱚ ᱯᱨᱟᱭᱤᱡᱽ ᱫᱚ ᱢᱮᱱᱟᱜᱼᱟ, ᱠᱮᱯᱴᱮᱱ ᱛᱤᱱᱟᱹᱜ ᱢᱮᱱᱟᱜᱼᱟ? 1 ᱞᱟᱠᱷ ᱪᱮ 1 ᱞᱟᱠᱷ 50? 1 ᱞᱟᱠᱷ᱾ 1,50,000 ᱯᱷᱟᱥᱴ ᱯᱨᱟᱭᱤᱡᱽ ᱫᱚ᱾ ᱟᱨ ᱥᱮᱠᱮᱱᱰ ᱠᱚ, ᱛᱨᱤᱛᱤᱭᱚ ᱠᱚ, ᱪᱚᱛᱩᱨᱛᱷᱚ ᱠᱚᱫᱚ ᱛᱤᱱᱟᱹᱜ ᱢᱮᱱᱟᱜᱼᱟ, ᱚᱱᱟ ᱫᱚ ᱵᱟᱹᱧ ᱵᱟᱲᱟᱭᱟ᱾ ᱚᱱᱟ ᱫᱚ ᱠᱚᱢᱤᱴᱤ ᱥᱟᱶ ᱡᱳᱜᱟᱡᱳᱜᱽ ᱯᱟᱲᱟᱜᱼᱟ᱾ ᱠᱚᱢᱤᱴᱤ ᱞᱟᱹᱭ ᱧᱚᱜ ᱵᱤᱱ, ᱛᱤᱱᱟᱹᱜ ᱯᱨᱟᱭᱤᱡᱽ ᱢᱮᱱᱟᱜᱼᱟ? ᱛᱨᱤᱛᱤᱭᱚ, ᱪᱚᱛᱩᱨᱛᱷᱚ? ᱟᱹᱰᱤ ᱡᱟᱞᱟ ᱨᱮ ᱢᱮᱱᱟᱜ ᱞᱤᱧᱟ᱾ ᱟᱹᱵᱤᱱ ᱵᱟᱹᱵᱤᱱ ᱵᱟᱲᱟᱭᱟ? ᱥᱭᱟᱢ ᱫᱟᱫᱟ ᱦᱚᱸ ᱵᱟᱭ ᱵᱟᱲᱟᱭᱟ᱾ ᱟᱨ ᱛᱮᱦᱮᱧ ᱨᱮᱱ ᱯᱞᱮᱭᱟᱨ ᱫᱚ ᱱᱩᱠᱩ ᱠᱚ ᱛᱟᱵᱚᱱ ᱢᱮᱱᱟᱜ ᱠᱚᱣᱟ, ᱧᱮᱞ ᱧᱚᱜ ᱠᱚᱯᱮ᱾ ᱫᱤᱥᱤᱡ ᱢᱚᱫᱚᱱ ᱥᱚᱨᱮᱱ, ᱵᱤᱠᱨᱚᱢ ᱥᱚᱨᱮᱱ, ᱵᱟᱫᱚᱞ ᱢᱟᱦᱟᱛᱚ᱾ ᱵᱟᱫᱚᱞ ᱢᱟᱦᱟᱛᱚ᱾ ᱱᱩᱭ ᱜᱮ ᱦᱚᱞᱤᱣᱩᱰ ᱯᱷᱤᱞᱢ ᱨᱮ ᱢᱮᱱᱟᱭᱟ᱾ ᱟᱨ ᱫᱩᱨᱜᱟ ᱢᱟᱨᱰᱤ, ᱰᱤᱰᱟ ᱦᱮᱢᱵᱨᱚᱢ, ᱵᱟᱯᱩ ᱢᱩᱨᱢᱩ᱾ ᱠᱤ ᱵᱷᱟᱭ, ᱠᱷᱚᱵᱚᱨ ᱵᱚᱞ᱾ ᱯᱨᱚᱛᱷᱚᱢ ᱱᱟ ᱫᱤᱛᱤᱭᱚ? ᱟᱨ ᱟᱹᱵᱤᱱ ᱫᱚ ᱥᱟᱱᱛᱟᱲ ᱪᱮ ᱮᱴᱟᱜ ᱡᱟᱹᱛᱤ? ᱟᱹᱞᱤᱧ ᱥᱟᱱᱛᱟᱲ ᱜᱮ᱾ ᱥᱟᱱᱛᱟᱲ ᱜᱮ᱾ ᱧᱩᱛᱩᱢ ᱞᱟᱹᱭ ᱧᱚᱜ ᱠᱚᱵᱤᱱ ᱛᱚᱵᱮ᱾ ᱟᱹᱞᱤᱧ ᱧᱩᱛᱩᱢ ᱫᱚ ᱥᱚᱧᱡᱚᱭ᱾ ᱥᱚᱧᱡᱚᱭ᱾ ᱟᱪᱪᱷᱟ, ᱴᱷᱤᱠ ᱜᱮᱭᱟ᱾ ᱟᱨ ᱱᱚᱣᱟ ᱜᱟᱹᱰᱤ ᱵᱷᱤᱛᱟᱹᱨ ᱨᱮ ᱟᱸᱫᱷᱟᱨ ᱨᱮ ᱠᱤᱪᱷᱩ ᱢᱮᱱᱟᱜ ᱠᱚᱣᱟ᱾ ᱡᱚᱛᱚ ᱦᱚᱲ ᱥᱮᱫ ᱧᱮᱯᱮᱞ ᱯᱩᱨᱟᱹᱣ ᱧᱚᱜ ᱦᱚᱪᱚ ᱵᱚᱱᱟ ᱱᱚᱣᱟ ᱡᱚᱭ ᱫᱤᱵᱚᱥ ᱨᱮ᱾ ᱵᱟᱨ ᱫᱷᱟᱣ ᱤᱧ ᱠᱟᱱᱟᱢ᱾ ᱦᱳᱭ ᱛᱚ, ᱟᱬᱜᱚᱱ ᱢᱮ ᱱᱚᱛᱮ ᱞᱟᱛᱟᱨ ᱥᱮᱫ᱾ ᱟᱨ ᱱᱩᱭ ᱟᱬᱜᱚᱱ ᱠᱟᱱᱟᱭ ᱡᱟᱦᱟᱸᱭ ᱛᱟᱵᱚᱱ, ᱱᱩᱭ ᱫᱚ ᱱᱟᱱᱫᱩ ᱥᱟᱨᱫᱟᱨ᱾ ᱥᱟᱨᱫᱟᱨ᱾ ᱟᱨ ᱵᱷᱤᱛᱟᱹᱨ ᱨᱮ ᱢᱮᱱᱟᱜ ᱠᱤᱱᱟ ᱛᱟᱵᱚᱱ ᱥᱟᱜᱮᱱ ᱟᱨ ᱜᱳᱵᱤᱱ᱾ ᱜᱳᱵᱤᱱ᱾ ᱟᱨ ᱵᱟᱹᱵᱤᱱ ᱟᱬᱜᱚᱱᱟ ᱟᱹᱵᱤᱱ ᱫᱚ? ᱟᱬᱜᱚᱱᱟᱞᱤᱧ ᱦᱟᱯᱮ ᱠᱟᱹᱴᱤᱡ᱾ ᱚ, ᱱᱟᱹᱭ ᱡᱟᱹᱯᱤᱫ ᱛᱮ ᱞᱟᱸᱜᱟᱭᱮᱱᱟᱭ᱾ ᱦᱳᱭ᱾ ᱪᱮ ᱞᱟᱸᱜᱟ ᱛᱮ ᱡᱟᱹᱯᱤᱫ ᱠᱮᱜᱼᱟᱭ᱾ ᱛᱮᱦᱮᱧ ᱨᱮᱱ ᱯᱞᱮᱭᱟᱨ ᱫᱚ ᱱᱤᱱᱟᱹᱜ ᱜᱮᱭᱟᱞᱮ᱾ ᱟᱨ ᱜᱟᱯᱟ ᱵᱞᱚᱜ ᱨᱮ ᱵᱟᱰᱟᱭ ᱫᱟᱲᱮᱭᱟᱜᱼᱟ ᱯᱮ ᱛᱟᱵᱚᱱ, ᱫᱟᱲᱮᱜ ᱠᱟᱱᱟ ᱪᱮ ᱞᱮ ᱦᱮᱨᱟᱣ ᱠᱟᱱᱟᱞᱮ, ᱪᱮᱫ ᱞᱮᱠᱟ ᱱᱟᱜ ᱮᱱᱮᱡ ᱨᱮᱭᱟᱜ ᱨᱮᱡᱟᱞᱴ᱾ ᱟᱨ ᱱᱚᱣᱟ ᱵᱞᱚᱜ ᱨᱮᱜᱮ ᱛᱟᱵᱚᱱ ᱢᱟᱨᱮᱱᱟᱜ ᱵᱞᱚᱜ ᱱᱟᱦᱟᱜ ᱢᱮᱥᱟ ᱦᱩᱭᱩᱜ ᱠᱟᱱᱟ, ᱡᱟᱦᱟᱸ ᱥᱤᱝᱜᱩ ᱢᱟᱨᱰᱤ ᱚᱯᱷᱤᱥᱤᱭᱟᱞ ᱨᱮ ᱟᱲᱟᱜ ᱦᱩᱭ ᱞᱮᱱᱟ ᱛᱟᱦᱮᱸᱫ, ᱡᱟᱦᱟᱸ ᱵᱷᱤᱰᱤᱭᱳ ᱨᱮ ᱥᱴᱨᱟᱭᱤᱠ ᱦᱮᱡ ᱞᱮᱱᱟ, ᱦᱮᱡ ᱞᱮᱱᱟ ᱵᱟᱝᱟ ᱦᱮᱡ ᱟᱠᱟᱱᱟ᱾ ᱮᱱᱠᱷᱟᱱ ᱚᱱᱟ ᱵᱷᱤᱰᱤᱭᱳ ᱢᱟ ᱯᱩᱨᱟᱹ ᱰᱤᱞᱤᱴ ᱠᱮᱜᱼᱟᱹᱧ᱾ ᱮᱱᱠᱷᱟᱱ ᱡᱟᱦᱟᱸᱭ ᱠᱚ ᱱᱟᱦᱟᱜ ᱚᱱᱟ ᱵᱷᱤᱰᱤᱭᱳ ᱨᱮ ᱦᱚᱲ ᱢᱮᱱᱟᱜ ᱠᱚᱣᱟ, ᱩᱱᱠᱩ ᱠᱚ ᱯᱟᱱᱛᱮᱭᱟ, ᱵᱟᱠᱚ ᱧᱟᱢ ᱫᱟᱲᱮᱭᱟᱜᱼᱟ᱾ ᱟᱨ ᱡᱟᱦᱟᱸᱭ ᱡᱟᱦᱟᱸᱭ ᱦᱚᱲ ᱚᱱᱟ ᱵᱷᱤᱰᱤᱭᱳ ᱨᱤᱧ ᱥᱟᱢᱵᱟᱣ ᱟᱠᱟᱫ ᱠᱚᱣᱟ, ᱩᱱᱠᱩ ᱫᱚ ᱯᱷᱟᱥᱴ ᱴᱟᱭᱤᱢ ᱤᱧᱟᱹᱜ ᱪᱮᱱᱮᱞ ᱨᱮᱫᱚ ᱱᱟᱦᱟᱜ ᱤᱧ ᱥᱟᱢᱵᱟᱣ ᱟᱠᱟᱫ ᱠᱚᱣᱟ ᱛᱟᱵᱚᱱ᱾ ᱟᱨ ᱡᱟᱦᱟᱸᱭ ᱠᱚᱜᱮ ᱥᱤᱝᱜᱩ ᱢᱟᱨᱰᱤ ᱚᱯᱷᱤᱥᱤᱭᱟᱞ ᱯᱟᱦᱴᱟ ᱠᱷᱚᱱ ᱥᱯᱳᱨᱴ ᱱᱟᱦᱟᱜ ᱡᱟᱦᱟᱸ ᱵᱚᱱ ᱥᱟᱯᱲᱟᱣ ᱟᱠᱟᱫ, ᱚᱱᱟ ᱨᱮ ᱜᱚᱲᱚ ᱥᱚᱯᱚᱦᱚᱫ ᱡᱟᱦᱟᱸᱭ ᱠᱚ ᱮᱢ ᱟᱠᱟᱱᱟ, ᱩᱱᱠᱩ ᱠᱚᱦᱚᱸ ᱠᱚ ᱞᱟᱜᱟᱣ ᱞᱮᱱᱟ, ᱯᱷᱳᱴᱳ ᱠᱚ ᱛᱟᱠᱚ ᱞᱟᱜᱟᱣ ᱞᱮᱱᱟ᱾ ᱛᱚ ᱚᱱᱟ ᱠᱚᱦᱚᱸ ᱱᱟᱦᱟᱜ ᱵᱟᱹᱱᱩᱜ ᱟᱠᱟᱫ, ᱵᱟᱠᱷᱟᱱ ᱩᱱᱠᱩ ᱦᱚᱸᱠᱚ ᱟᱹᱲᱤᱥᱚᱜᱼᱟ᱾ ᱛᱚ ᱚᱱᱟ ᱠᱷᱟᱹᱛᱤᱨ ᱦᱟᱹᱱᱠᱩᱣᱟᱜ ᱯᱷᱳᱴᱳ ᱱᱟᱦᱟᱜ ᱞᱟᱜᱟᱣᱟ, ᱡᱟᱦᱟᱸ ᱵᱷᱤᱰᱤᱭᱳ ᱨᱮ ᱛᱟᱦᱮᱸ ᱞᱮᱱᱟ ᱠᱚ, ᱥᱴᱨᱟᱭᱤᱠ ᱮᱱᱟ᱾ ᱛᱚ ᱩᱱᱠᱩᱣᱟᱜ ᱯᱷᱳᱴᱳ ᱞᱟᱜᱟᱣ ᱟᱨ ᱚᱱᱟ ᱵᱷᱤᱰᱤᱭᱳ ᱠᱚ ᱱᱟᱦᱟᱜ ᱞᱟᱜᱟᱣ ᱧᱚᱜᱚᱜᱼᱟ᱾ ᱟᱨ ᱤᱱᱟᱹ ᱧᱮᱞ ᱵᱟᱲᱟ ᱠᱟᱛᱮ ᱱᱟᱦᱟᱜ ᱛᱮᱦᱮᱧᱟᱜ ᱵᱷᱤᱰᱤᱭᱳ ᱫᱚ ᱢᱩᱪᱟᱹᱫᱚᱜᱼᱟ ᱛᱟᱵᱚᱱ, ᱟᱞᱚᱵᱚᱱ ᱟᱹᱲᱤᱥᱚᱜᱼᱟ, ᱡᱟᱦᱟᱸ ᱜᱮ ᱧᱮᱞ ᱟᱠᱟᱫ ᱨᱮᱦᱚᱸ ᱵᱚᱱ᱾ ᱟᱨ ᱜᱟᱯᱟ ᱵᱷᱤᱰᱤᱭᱳ ᱱᱟᱦᱟᱜ ᱟᱨᱦᱚᱸ ᱵᱚᱱ ᱧᱟᱯᱟᱢᱟ, ᱨᱮᱡᱟᱞᱴ ᱠᱚ ᱪᱮᱫ ᱞᱮᱠᱟᱜ ᱠᱟᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ ᱜᱮ᱾ ᱟᱨ ᱱᱤᱛᱚᱜ ᱱᱟᱦᱟᱜ ᱛᱟᱵᱚᱱ ᱥᱤᱧ ᱪᱟᱸᱫᱳ ᱦᱟᱹᱥᱩᱨ ᱜᱚᱫ ᱟᱠᱟᱱ ᱠᱷᱟᱹᱛᱤᱨ ᱱᱟᱦᱟᱜ ᱵᱟᱹᱧ ᱧᱮᱞ ᱧᱟᱢ ᱫᱷᱟᱨᱟᱜ ᱠᱟᱱ ᱠᱷᱟᱹᱛᱤᱨ ᱱᱚᱜᱼᱚᱭ ᱞᱟᱭᱤᱴ ᱠᱚ ᱥᱟᱵ ᱵᱟᱲᱟ ᱠᱟᱛᱮ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱟᱞᱮ ᱫᱚ ᱱᱟᱦᱟᱜ ᱞᱮ ᱦᱮᱡ ᱞᱮᱱᱟ ᱪᱟᱸᱭᱵᱟᱥᱟ ᱯᱟᱨᱚᱢ, ᱱᱚᱣᱟ ᱫᱚ ᱫᱷᱚᱲᱟᱰᱤ ᱟᱹᱛᱩ ᱠᱟᱱᱟ᱾ ᱟᱨ ᱱᱚᱛᱮᱱ ᱠᱚ ᱦᱚᱲ ᱫᱚ ᱱᱟᱦᱟᱜ ᱯᱮ ᱧᱮᱞ ᱟᱠᱟᱫᱼᱟ, ᱱᱚᱣᱟ ᱦᱟᱴ ᱜᱟᱹᱢᱵᱷᱟᱹᱨᱤᱭᱟᱹ ᱯᱟᱠᱷᱟ ᱯᱟᱹᱠᱷᱤ ᱨᱮ ᱚᱱᱟ ᱫᱚ ᱢᱮᱱᱟᱜᱼᱟ᱾ ᱟᱨ ᱛᱮᱦᱮᱧ ᱫᱚ ᱯᱩᱭᱞᱩ ᱫᱤᱱ ᱛᱟᱦᱮᱸ ᱠᱟᱱᱟ, ᱟᱨ ᱯᱮ ᱫᱤᱱ ᱱᱟᱦᱟᱜ ᱴᱩᱨᱱᱟᱢᱮᱱᱴ ᱫᱚ ᱦᱩᱭᱩᱜ ᱠᱟᱱᱟ᱾ ᱯᱩᱭᱞᱩ ᱥᱤᱨᱯᱟᱹ ᱫᱚ 1 ᱞᱟᱠᱷ ᱢᱮᱱᱟᱜᱼᱟ, ᱟᱨ ᱫᱚᱥᱟᱨ ᱫᱚ 70,000, ᱟᱨ ᱛᱮᱥᱟᱨ ᱟᱨ ᱯᱩᱱᱟᱜ ᱫᱚ ᱛᱤᱱᱟᱹᱜ ᱪᱚ ᱢᱮᱱᱟᱜᱼᱟ, ᱚᱱᱟ ᱫᱚ ᱵᱟᱹᱧ ᱵᱟᱲᱟᱭ ᱟᱠᱟᱫᱼᱟ᱾ ᱛᱚ ᱮᱱᱟᱝ ᱫᱚ ᱵᱞᱚᱜ ᱠᱚ ᱱᱟᱦᱟᱜ ᱵᱟᱹᱧ ᱵᱮᱱᱟᱣ ᱵᱟᱲᱟᱭᱮᱫᱼᱟ, ᱟᱨ ᱯᱟᱪᱷᱮᱧ ᱢᱮᱱᱮᱫᱼᱟ ᱚᱠᱟ ᱞᱮᱠᱟ ᱮᱢᱟᱱᱚᱜᱼᱟ ᱥᱤᱱ ᱠᱚ᱾ ᱟᱫᱚ ᱡᱟᱦᱳ, ᱨᱟᱹᱥᱠᱟᱹ ᱨᱮᱱᱟᱜ ᱠᱟᱛᱷᱟ, ᱛᱮᱦᱮᱧ ᱫᱚ ᱱᱟᱦᱟᱜ ᱫᱟᱲᱮ ᱦᱩᱭ ᱟᱠᱟᱱᱟ᱾ ᱟᱨ ᱯᱞᱮᱭᱟᱨ ᱠᱚ ᱥᱟᱶ ᱱᱟᱥᱮ ᱧᱮᱯᱮᱞ ᱧᱚᱜ ᱦᱚᱪᱚ ᱵᱚᱱᱟ᱾ ᱨᱚᱲ ᱫᱚ ᱱᱟᱦᱟᱜ ᱵᱟᱹᱧ ᱨᱚᱲ ᱦᱚᱪᱚ ᱠᱚᱣᱟ ᱛᱟᱵᱚᱱ, ᱡᱚᱛᱚ ᱛᱮᱦᱮᱧ ᱫᱚ ᱦᱚᱲ ᱥᱚᱢᱟᱡᱽ ᱡᱟᱹᱥᱛᱤ ᱠᱟᱛᱮ ᱢᱮᱱᱟᱜ ᱠᱚᱣᱟ᱾ ᱟᱨ ᱵᱟᱨ ᱦᱚᱲ ᱪᱮ ᱱᱟᱦᱟᱜ ᱯᱮ ᱦᱚᱲ ᱜᱮ ᱱᱟᱦᱟᱜ ᱞᱮ ᱥᱟᱱᱛᱟᱲ ᱫᱚ᱾ ᱛᱚ ᱧᱮᱞ ᱧᱚᱜ ᱠᱚᱯᱮ ᱛᱟᱵᱚᱱ ᱯᱞᱮᱭᱟᱨ ᱠᱚ, ᱟᱨ ᱚᱱᱟ ᱯᱚᱨᱮ ᱱᱟᱦᱟᱜ ᱢᱟᱲᱟᱝ ᱥᱮᱫ ᱵᱚᱱ ᱞᱟᱦᱟ ᱤᱫᱤᱭᱟ ᱱᱟᱦᱟᱜ ᱵᱷᱤᱰᱤᱭᱳ᱾ ᱛᱮᱦᱮᱧ ᱨᱮᱱ ᱯᱞᱮᱭᱟᱨ ᱫᱚ ᱱᱟᱦᱟᱜ ᱛᱟᱵᱚᱱ ᱱᱩᱠᱩ ᱛᱟᱨᱟ ᱢᱮᱱᱟᱜ ᱠᱚᱣᱟ, ᱛᱚ ᱟᱠᱚ ᱛᱮᱜᱮ ᱱᱟᱦᱟᱜ ᱩᱯᱨᱩᱢ ᱫᱚᱠᱚ ᱞᱟᱹᱭ ᱧᱚᱜᱟ᱾ ᱢᱟ ᱚᱱᱛᱮ ᱠᱷᱚᱱ ᱞᱟᱹᱭ ᱢᱮ ᱛᱟᱵᱚ᱾ ᱦᱚᱸ, ᱤᱧ ᱫᱚ ᱨᱟᱠᱮᱥ ᱜᱚ, ᱛᱮᱦᱮᱧ ᱯᱷᱟᱭᱱᱟᱞ ᱨᱮ ᱥᱮᱴᱮᱨ ᱠᱮᱜᱼᱟ᱾ ᱟᱪᱪᱷᱟ, ᱴᱷᱤᱠ ᱜᱮᱭᱟ᱾ ᱥᱟᱢᱩᱪᱚᱨᱚᱱ ᱯᱩᱨᱛᱤ᱾ ᱤᱧ ᱫᱚ ᱪᱳᱴᱟ ᱦᱮᱢᱵᱨᱚᱢ ᱠᱟᱹᱱᱟᱹᱧ᱾ ᱟᱪᱪᱷᱟ, ᱱᱟᱯᱟᱭ ᱜᱮ᱾ ᱤᱧ ᱫᱚ ᱨᱚᱢᱮᱥ ᱦᱟᱸᱥᱫᱟ ᱠᱟᱹᱱᱟᱹᱧ᱾ ᱤᱧ ᱫᱚ ᱡᱚᱦᱚᱱ ᱵᱷᱟᱱᱰᱟᱨ ᱠᱟᱹᱱᱟᱹᱧ᱾ ᱤᱧ ᱫᱚ ᱠᱟᱢᱟᱞ ᱵᱟᱸᱫᱟ, ᱜᱳᱞᱠᱤᱯᱟᱨ᱾ ᱤᱧ ᱫᱚ ᱡᱮᱢᱥ ᱜᱚ᱾ ᱜᱚᱢᱮᱥ ᱥᱚᱢᱟᱨ᱾ ᱤᱧ ᱫᱚ ᱥᱟᱱᱟ ᱵᱨᱩᱞᱤ᱾ ᱤᱧ ᱫᱚ ᱨᱚᱜᱷᱩᱱᱟᱛᱷ ᱢᱩᱨᱢᱩ᱾ ᱟᱪᱪᱷᱟ, ᱱᱮᱛᱮ ᱨᱮᱜᱮ ᱥᱟᱱᱛᱟᱲ ᱫᱚ ᱢᱮᱱᱟᱜ ᱢᱤᱫᱴᱟᱝ? ᱦᱳᱭ᱾ ᱤᱧ ᱢᱮᱥᱟ ᱵᱟᱨ ᱦᱚᱲ, ᱟᱪᱪᱷᱟ? ᱦᱮᱡ ᱟᱠᱟᱱᱟ ᱟᱨ ᱥᱤᱝᱜᱩ ᱢᱟᱨᱰᱤ ᱥᱟᱶᱛᱮ ᱦᱮᱡ ᱟᱠᱟᱱᱟ᱾ ᱦᱳᱭ, ᱜᱩᱨᱩ ᱜᱚᱢᱠᱮ ᱨᱚᱜᱷᱩᱱᱟᱛᱷ ᱢᱩᱨᱢᱩ ᱫᱚ ᱵᱟᱝ ᱠᱟᱱᱟ, ᱱᱩᱭ ᱫᱚ ᱯᱷᱩᱴᱵᱚᱞ ᱜᱩᱨᱩ ᱨᱚᱜᱷᱩᱱᱟᱛᱷ ᱢᱩᱨᱢᱩ᱾ ᱦᱟᱹᱱᱤ ᱜᱩᱨᱩ ᱜᱚᱢᱠᱮ ᱫᱚ ᱱᱟᱦᱟᱜ ᱵᱟᱝᱟ᱾ ᱟᱪᱪᱷᱟ, ᱴᱷᱤᱠ ᱜᱮᱭᱟ, ᱛᱮᱦᱮᱧ ᱨᱮᱱ ᱯᱞᱮᱭᱟᱨ ᱫᱚ ᱱᱟᱦᱟᱜ ᱱᱮ ᱤᱱᱟᱹᱜ ᱜᱮᱭᱟ ᱱᱟᱦᱟᱜ ᱠᱚ ᱛᱟᱵᱚᱱ᱾ ᱴᱷᱤᱠ ᱜᱮᱭᱟ, ᱢᱟ ᱛᱚᱵᱮ᱾ ᱦᱳᱭ᱾ ᱱᱮ ᱱᱤᱝᱠᱟ ᱱᱟᱦᱟᱜ ᱛᱟᱵᱚᱱ ᱯᱞᱮᱭᱟᱨ ᱠᱚᱢᱟ ᱯᱮ ᱧᱮᱞ ᱠᱮᱫ ᱠᱚᱣᱟ, ᱟᱨ ᱥᱟᱵᱮᱱ ᱦᱚ ᱠᱚᱜᱮ ᱟᱹᱞᱤᱧ ᱥᱟᱱᱛᱟᱲ ᱫᱚ ᱵᱟᱨ ᱦᱚ ᱜᱮ ᱢᱮᱱᱟᱜ ᱞᱤᱧᱟ, ᱟᱨ ᱰᱟᱭᱵᱚᱨ ᱢᱮᱥᱟ ᱛᱟᱵᱚᱱ ᱯᱮ ᱟᱫᱢᱤ᱾ ᱟᱨ ᱱᱤᱛᱚᱜ ᱫᱚ ᱨᱩᱣᱟᱹᱲ ᱩᱛᱟᱹᱨᱚᱜᱼᱟ ᱞᱮ, ᱟᱨ ᱚᱠᱟ ᱥᱮᱫ ᱱᱟᱦᱟᱜ ᱫᱟᱠᱟ ᱠᱚ ᱡᱚᱢ ᱦᱩᱭᱩᱜᱼᱟ ᱛᱟᱵᱚᱱ᱾ ᱟᱹᱰᱤ ᱫᱚ ᱵᱟᱭ ᱥᱟᱺᱜᱤᱧᱟ ᱪᱟᱭᱵᱟᱥᱟ ᱫᱚ ᱟᱞᱮ ᱴᱷᱮᱱ ᱠᱷᱚᱱ ᱫᱚ, ᱟᱫᱚ ᱵᱟᱝ, ᱪᱟᱭᱵᱟᱥᱟ ᱠᱷᱚᱱ ᱱᱚᱛᱮ ᱛᱟᱵᱚᱱ 20 ᱠᱤᱞᱳᱢᱤᱴᱟᱨ ᱜᱟᱱ ᱞᱮ ᱦᱮᱡ ᱟᱠᱟᱱᱟ᱾ ᱟᱨ ᱥᱮᱴᱮᱨ ᱛᱮ ᱱᱟᱦᱟᱜ ᱦᱳᱭ ᱛᱤᱱᱟᱹᱜ ᱴᱟᱭᱤᱢ ᱦᱩᱭᱩᱜ ᱠᱟᱱᱟ, ᱚᱱᱟ ᱫᱚ ᱵᱷᱞᱚᱜ ᱛᱟᱵᱚ ᱧᱮᱞ ᱢᱩᱪᱟᱹᱫ ᱯᱮ ᱵᱟᱲᱟᱭ ᱫᱟᱲᱮᱭᱟᱜᱼᱟ ᱱᱟᱦᱟᱜ ᱯᱮ᱾ ᱚᱠᱟ ᱥᱮᱫ ᱪᱚᱞᱮ ᱥᱮᱴᱮᱨ ᱟᱠᱟᱱᱟ ᱛᱟᱵᱚ, ᱤᱧ ᱵᱟᱹᱧ ᱵᱟᱲᱟᱭ ᱟᱠᱟᱫ ᱱᱚᱣᱟ ᱡᱟᱭᱜᱟ ᱧᱩᱛᱩᱢ, ᱱᱟᱣᱟ ᱧᱚᱜ ᱜᱮ ᱱᱚᱛᱮ ᱫᱚ᱾ ᱛᱟᱵᱚ ᱱᱚᱜᱼᱚᱭ ᱨᱩᱴᱤ ᱟᱨ ᱱᱚᱣᱟ ᱫᱚ ᱡᱤᱞ ᱠᱟᱱᱟ᱾ ᱥᱟᱢᱱᱟ ᱨᱮ ᱰᱟᱭᱵᱚᱨ ᱢᱮᱱᱟᱭᱟ ᱟᱨ ᱦᱚᱨᱤᱥ ᱵᱷᱟᱭ ᱛᱟᱵᱚ ᱢᱮᱱᱟᱭᱟ᱾ ᱟᱨ ᱡᱟᱦᱟᱸ ᱦᱚᱨᱤᱥ ᱥᱯᱳᱨᱴ ᱨᱤᱱᱤᱡ ᱛᱟᱵᱚ ᱱᱩᱭ ᱠᱟᱱᱟ ᱱᱟᱦᱟᱜ ᱢᱟᱹᱞᱤᱠ ᱫᱚ᱾ ᱴᱷᱤᱠ, ᱡᱟᱦᱟᱸ ᱛᱤᱱᱟᱹᱜ ᱜᱮ ᱱᱟᱦᱟᱜ ᱛᱮᱦᱮᱧᱟᱜ ᱠᱷᱮᱞ ᱫᱚ ᱚᱱᱟ ᱦᱚᱨᱤᱥ ᱥᱯᱳᱨᱴ ᱪᱮᱱᱮᱞ ᱨᱮᱜᱮ ᱱᱟᱦᱟᱜ ᱯᱮ ᱧᱟᱢ ᱫᱟᱲᱮᱭᱟᱜᱼᱟ᱾